ᱥᱟᱱᱟᱢ ᱠᱚ ᱡᱚᱦᱟᱨ᱾ ᱥᱩᱱᱤ ᱢᱩᱨᱢᱩᱣᱟᱜ ᱢᱤᱫᱴᱟᱝ ᱵᱷᱤᱰᱤᱭᱳ ᱠᱟᱡᱟᱠ ᱵᱷᱟᱭᱨᱟᱞᱚᱜ ᱠᱟᱱ ᱛᱟᱭᱟ, ᱟᱨ ᱚᱱᱟ ᱵᱷᱤᱰᱤᱭᱳ ᱨᱮ ᱱᱤᱭᱟᱹ ᱜᱮ ᱨᱚᱲ ᱨᱟᱠᱟᱵ ᱮᱫ ᱠᱟᱱᱟ ᱡᱮ ᱟᱠᱚ ᱚᱲᱟᱜ ᱨᱮᱱ ᱵᱟᱨᱭᱟ ᱠᱩᱲᱤ ᱫᱤᱠᱩ ᱴᱷᱮᱱ ᱠᱤᱱ ᱡᱟᱶᱟᱭ ᱠᱟᱱᱟ, ᱟᱨ ᱩᱱᱠᱤᱱ ᱠᱩᱲᱤ ᱡᱟᱶᱟᱭ ᱡᱟᱦᱟᱸ ᱢᱮᱱᱟᱜ ᱠᱤᱱᱟ, ᱩᱱᱠᱤᱱ ᱠᱩᱲᱤ ᱡᱟᱶᱟᱭ ᱫᱚ ᱟᱠᱚ ᱚᱲᱟᱜ ᱨᱮᱜᱮ ᱠᱤᱱ ᱛᱟᱦᱮᱱ ᱠᱟᱱᱟ᱾ ᱛᱚᱵᱮ ᱥᱩᱱᱤ ᱢᱩᱨᱢᱩᱣᱟᱜ ᱟᱯᱥᱳᱥ ᱫᱚ ᱱᱤᱭᱟᱹ ᱜᱮ, ᱟᱥᱠᱮᱛ ᱫᱚ ᱱᱤᱭᱟᱹ ᱜᱮ ᱡᱮ ᱩᱱᱠᱤᱱ ᱪᱮᱫᱟᱜ ᱱᱚᱣᱟ ᱚᱲᱟᱜ ᱨᱮᱠᱤᱱ ᱛᱟᱦᱮᱱᱟ? ᱡᱟᱶᱟᱭ ᱠᱷᱟᱡ ᱠᱤᱱ ᱡᱟᱶᱟᱭᱱᱟ, ᱪᱟᱞᱟᱣ ᱦᱮᱡ ᱧᱚᱜ ᱢᱟᱠᱤᱱ, ᱢᱮᱱᱠᱷᱟᱱ ᱱᱚᱰᱮ ᱫᱚ ᱟᱞᱚ ᱠᱤᱱ ᱛᱟᱦᱮᱱ ᱢᱟ᱾ ᱱᱚᱣᱟ ᱠᱟᱛᱷᱟ ᱡᱚᱠᱷᱚᱱ ᱟᱡ ᱜᱚᱜᱚᱭ ᱢᱮᱛᱟᱣᱟᱭ ᱠᱟᱱᱟᱭ, ᱥᱮ ᱜᱟᱞᱢᱟᱨᱟᱣ ᱟᱛᱮ, ᱟᱹᱛᱩ ᱢᱚᱬᱮ ᱦᱚᱲ ᱟᱛᱮ ᱜᱟᱞᱢᱟᱨᱟᱣ ᱠᱚ ᱫᱩᱲᱩᱵ ᱞᱮᱱᱟ, ᱟᱨ ᱚᱱᱟ ᱜᱟᱞᱢᱟᱨᱟᱣ ᱨᱮᱦᱚᱸ ᱟᱡ ᱜᱚᱜᱚ ᱡᱟᱦᱟᱸᱭ ᱢᱮᱱ ᱠᱮᱫᱟ, ᱟᱡ ᱜᱚᱜᱚ ᱫᱚ ᱱᱤᱭᱟᱹ ᱠᱟᱛᱷᱟ ᱜᱮ ᱢᱮᱱ ᱠᱮᱫᱟ ᱡᱮ ᱱᱩᱠᱤᱱ ᱤᱧ ᱛᱟᱦᱮᱱ ᱵᱷᱳᱨ ᱱᱩᱠᱤᱱ ᱱᱚᱰᱮ ᱜᱮᱠᱤᱱ ᱛᱟᱦᱮᱱᱟ, ᱱᱚᱝᱠᱟᱱᱟᱜ ᱠᱟᱛᱷᱟ ᱚᱸᱰᱮ ᱨᱟᱠᱟᱵ ᱮᱱᱟ᱾ ᱟᱨ ᱚᱱᱟᱨᱮ ᱟᱹᱛᱩ ᱢᱚᱬᱮ ᱦᱚᱲ ᱠᱚ ᱦᱮᱸ ᱟᱫᱟ᱾ ᱛᱚᱵᱮ ᱱᱤᱛᱚᱜ ᱥᱩᱱᱤ ᱢᱩᱨᱢᱩᱣᱟᱜ ᱠᱟᱛᱷᱟ ᱫᱚ ᱱᱤᱭᱟᱹ ᱡᱮ ᱩᱱᱠᱤᱱ ᱪᱮᱫᱟᱜ ᱱᱚᱰᱮ ᱠᱤᱱ ᱛᱟᱦᱮᱱᱟ, ᱟᱨ ᱡᱩᱫᱤ ᱠᱤᱱ ᱛᱟᱦᱮᱱ ᱠᱷᱟᱡ, ᱛᱟᱦᱚᱞᱮ ᱱᱩᱠᱤᱱ ᱡᱮ ᱚᱡᱟᱹᱛᱤᱭᱟᱹ ᱠᱤᱱ ᱠᱟᱹᱢᱤ ᱟᱠᱟᱫ, ᱱᱚᱣᱟ ᱨᱮᱱᱟᱜ ᱠᱷᱚᱨᱪᱟ ᱤᱧ ᱪᱮᱫᱟᱜ ᱤᱧ ᱮᱢᱚᱜᱼᱟ? ᱟᱫᱚ ᱱᱚᱜᱼᱚ ᱱᱟ ᱡᱟᱦᱟᱸ ᱠᱚ ᱵᱤᱪᱟᱹᱨ ᱠᱮᱫᱟ, ᱱᱚᱣᱟ ᱵᱤᱪᱟᱹᱨ ᱛᱤᱱᱟᱹᱜ ᱜᱟᱱ ᱥᱟᱹᱨᱤ ᱠᱚ ᱵᱤᱪᱟᱹᱨ ᱠᱮᱫᱟ ᱥᱮ ᱵᱟᱹᱲᱤᱡ ᱠᱚ ᱵᱤᱪᱟᱹᱨ ᱠᱮᱫᱟ, ᱱᱚᱣᱟ ᱠᱟᱛᱷᱟ ᱜᱮ ᱛᱮᱦᱮᱧ ᱥᱳᱥᱟᱞ ᱢᱤᱰᱤᱭᱟ ᱨᱮ ᱯᱳᱥᱴ ᱠᱟᱛᱮ ᱡᱟᱦᱟᱸ ᱛᱤᱱᱟᱹᱜ ᱟᱨᱦᱚᱸ ᱵᱤᱪᱟᱹᱨᱤᱭᱟᱹ ᱠᱚ ᱢᱮᱱᱟᱜ ᱠᱚᱣᱟ ᱫᱤᱥᱚᱢ ᱨᱮ, ᱢᱟᱹᱡᱷᱤ ᱢᱮᱱᱟᱜ ᱠᱚᱣᱟ, ᱯᱟᱨᱜᱟᱱᱟ ᱢᱮᱱᱟᱜ ᱠᱚᱣᱟ, ᱱᱩᱠᱩ ᱱᱚᱣᱟ ᱨᱮᱱᱟᱜ ᱥᱟᱹᱦᱤ ᱵᱤᱪᱟᱹᱨ ᱠᱚ ᱮᱢᱚᱜ ᱢᱟ, ᱱᱚᱣᱟ ᱞᱟᱹᱜᱤᱫ ᱜᱮ ᱫᱤᱥ ᱦᱩᱫᱤᱥ ᱧᱟᱢᱚᱜ ᱞᱟᱹᱜᱤᱫ ᱱᱚᱣᱟ ᱯᱳᱥᱴ ᱮ ᱯᱳᱥᱴ ᱠᱟᱫᱟ ᱥᱩᱱᱤ ᱢᱩᱨᱢᱩ᱾ ᱟᱫᱚ ᱚᱱᱟ ᱯᱳᱥᱴ ᱜᱮ ᱠᱟᱹᱴᱤᱡ ᱵᱚᱱ ᱧᱮᱞ ᱧᱚᱜ ᱠᱟᱜ ᱞᱮᱜᱮ᱾ ᱡᱚᱦᱟᱨ ᱜᱮ᱾ ᱛᱮᱦᱮᱧ ᱤᱧ ᱟᱞᱮ ᱱᱚᱰᱮ ᱵᱤᱨᱥᱟ ᱱᱚᱜᱚᱨ ᱨᱮ, ᱵᱤᱨᱥᱟ ᱱᱚᱜᱚᱨ ᱡᱳᱱ ᱱᱟᱢᱵᱟᱨ 2 ᱨᱮ ᱢᱤᱴᱤᱝ ᱤᱧ ᱫᱚᱦᱚ ᱞᱮᱫᱼᱟ, ᱢᱟᱱᱮ ᱢᱟᱹᱡᱷᱤ ᱢᱚᱬᱮ ᱦᱚᱲ ᱠᱚ ᱫᱩᱲᱩᱵ ᱞᱮᱫ ᱠᱚᱣᱟᱧ᱾ ᱱᱤᱭᱟᱹ ᱠᱟᱨᱚᱱᱤᱧ ᱫᱩᱲᱩᱵ ᱞᱮᱫ ᱠᱚᱣᱟ ᱡᱮ ᱟᱞᱮ ᱚᱲᱟᱜ ᱨᱮᱱ ᱵᱟᱨ ᱦᱚᱲ ᱮᱴᱟᱜ ᱡᱟᱹᱛᱤ ᱨᱮᱠᱤᱱ ᱡᱟᱶᱟᱭ ᱟᱠᱟᱱᱟ᱾ ᱟᱫᱚ ᱚᱱᱟ ᱤᱧ ᱫᱚ, ᱤᱧᱟᱹᱜ ᱢᱮᱱ ᱫᱚ ᱚᱱᱟ ᱱᱚᱣᱟ ᱟᱠᱚ ᱴᱷᱮᱱ ᱫᱚᱦᱚ ᱞᱮᱫᱟᱹᱧ ᱡᱮ ᱮᱴᱟᱜ ᱡᱟᱹᱛᱤ ᱨᱮᱠᱤᱱ ᱡᱟᱶᱟᱭ ᱟᱠᱟᱱᱟ, ᱚᱲᱟᱜ ᱨᱮᱫᱚ ᱟᱞᱚᱠᱤᱱ ᱛᱟᱦᱮᱱ ᱢᱟ᱾ ᱦᱤᱡᱩᱜ ᱥᱮᱱᱚᱜ ᱫᱚ ᱜᱟᱱᱚᱜᱼᱟ, ᱞᱮᱠᱤᱱ ᱛᱟᱦᱮᱸ ᱩᱛᱟᱹᱨ ᱫᱚ ᱵᱟᱝᱜᱮ᱾ ᱟᱫᱚ ᱚᱱᱟ ᱨᱮᱭᱟᱜ ᱢᱤᱴᱤᱝ ᱤᱧ ᱫᱩᱲᱩᱵ ᱞᱮᱫ ᱠᱚᱣᱟ᱾ ᱟᱫᱚ ᱢᱚᱬᱮ ᱦᱚᱲ ᱠᱚ ᱚᱸᱰᱮ ᱠᱟᱛᱷᱟᱭᱮᱱᱟ ᱠᱚ ᱡᱮ ᱤᱧ ᱟᱭᱳ ᱜᱮ ᱠᱩᱞᱤ ᱠᱮᱫᱮᱭᱟ ᱠᱚ ᱡᱮ ᱟᱢ ᱪᱮᱫ ᱞᱮᱠᱟᱢ ᱦᱤᱥᱟᱹᱵ ᱛᱮ ᱟᱹᱜᱩ ᱟᱠᱟᱫᱤᱧ, ᱯᱮᱲᱟ ᱨᱩᱯ ᱛᱮ ᱥᱮ ᱱᱚᱝᱠᱟ? ᱟᱫᱚ ᱤᱧ ᱟᱭᱳ ᱞᱟᱹᱭ ᱠᱮᱜᱼᱟᱭ, ᱤᱧ ᱫᱚ ᱱᱚᱝᱠᱟ ᱜᱮ ᱟᱹᱜᱩ ᱟᱠᱟᱫ ᱠᱤᱱᱟᱹᱧ, ᱤᱧ ᱡᱟᱦᱟᱸ ᱛᱤᱱ ᱫᱷᱟᱹᱵᱤᱡ ᱡᱤᱣᱤ ᱛᱟᱦᱮᱱᱟᱹᱧ ᱩᱱ ᱫᱷᱟᱹᱵᱤᱡ ᱫᱚ ᱱᱚᱰᱮ ᱛᱟᱦᱮᱱ ᱢᱟᱠᱤᱱ᱾ ᱟᱫᱚ ᱢᱚᱬᱮ ᱦᱚᱲ ᱠᱚ ᱢᱮᱱ ᱠᱮᱜᱼᱟ, ᱴᱷᱤᱠ ᱜᱮᱭᱟ, ᱚᱲᱟᱜ ᱨᱮᱱ ᱡᱟᱦᱟᱸᱭ ᱢᱮᱱ ᱢᱟᱹᱞᱤᱠ ᱠᱟᱱᱟᱭ ᱩᱱᱤ ᱡᱟᱦᱟᱸ ᱢᱮᱱᱟᱭ ᱚᱱᱟ ᱜᱮ ᱦᱩᱭᱩᱜᱼᱟ᱾ ᱟᱫᱚ ᱚᱱᱟ ᱜᱮ ᱦᱩᱭᱩᱜᱼᱟ᱾ ᱟᱫᱚ ᱮᱱᱠᱷᱟᱱ ᱤᱧ ᱫᱚ ᱢᱚᱬᱮ ᱦᱚᱲ ᱴᱷᱮᱱ ᱪᱮᱫ ᱞᱟᱹᱜᱤᱫ ᱪᱟᱞᱟᱣ ᱮᱱᱟᱹᱧ? ᱤᱧᱟᱹᱜ ᱵᱟᱠᱚ ᱯᱷᱟᱭᱥᱞᱟ ᱞᱮᱜᱼᱟ ᱡᱮ ᱚᱲᱟᱜ ᱦᱚᱲ ᱡᱟᱦᱟᱸ ᱩᱭᱦᱟᱹᱨᱟ ᱚᱱᱟ ᱜᱮ᱾ ᱮᱱᱠᱷᱟᱱ ᱢᱟᱹᱡᱷᱤ ᱢᱚᱬᱮ ᱦᱚᱲ ᱫᱚ ᱪᱮᱫ ᱞᱟᱹᱜᱤᱫ ᱢᱮᱱᱟᱜ ᱠᱚᱣᱟ? ᱡᱩᱫᱤ ᱱᱚᱣᱟ ᱯᱷᱟᱭᱥᱞᱟ ᱜᱮ ᱵᱟᱠᱚ ᱫᱟᱲᱮᱭᱟᱜ ᱠᱟᱱᱟ ᱡᱮ ᱚᱲᱟᱜ ᱦᱚᱲ ᱜᱮ ᱠᱞᱤᱭᱟᱨ ᱢᱟᱭ, ᱛᱚ ᱢᱚᱬᱮ ᱦᱚᱲ ᱢᱟ ᱨᱮᱭᱟᱜ ᱪᱮᱫ ᱫᱚᱨᱠᱟᱨ ᱵᱟᱝ? ᱟᱨ ᱩᱱᱠᱩ ᱡᱟᱹᱛᱤ ᱫᱟᱠᱟ ᱦᱚᱸ ᱪᱮᱫ ᱞᱟᱹᱜᱤᱫ ᱮᱢ ᱫᱚᱨᱠᱟᱨ? ᱡᱟᱹᱛᱤ ᱫᱟᱠᱟ ᱦᱚᱸ ᱵᱟᱝ ᱮᱢ ᱫᱚᱨᱠᱟᱨ, ᱡᱟᱹᱛᱤ ᱚᱱᱟ ᱠᱚᱦᱚᱸ ᱵᱟᱝ ᱡᱚᱢ ᱫᱚᱨᱠᱟᱨ᱾ ᱱᱚᱣᱟ ᱠᱚᱫᱚ ᱪᱮᱫ ᱞᱟᱹᱜᱤᱫ? ᱢᱟᱱᱮ ᱤᱧ ᱚᱱᱟ ᱪᱤᱠᱟᱹ ᱟᱯᱮ ᱴᱷᱮᱱ ᱪᱟᱞᱟᱣ ᱞᱤᱧ ᱡᱮ ᱱᱚᱣᱟ ᱨᱮᱭᱟᱜ ᱯᱷᱟᱭᱥᱞᱟ ᱤᱧᱟ ᱯᱮ, ᱞᱮᱠᱤᱱ ᱵᱟᱠᱚ ᱯᱷᱟᱭᱥᱞᱟ ᱞᱮᱜᱼᱟ᱾ ᱚᱱᱟ ᱪᱤᱠᱟᱹ ᱤᱧ ᱱᱤᱛᱚᱜ ᱯᱟᱨᱜᱟᱱᱟ ᱴᱷᱮᱱ ᱱᱚᱣᱟ ᱠᱩᱠᱞᱤᱧ ᱫᱚᱦᱚᱭᱮᱜᱼᱟ ᱡᱮ ᱪᱮᱫ ᱥᱟᱹᱨᱤ ᱱᱚᱝᱠᱟ ᱜᱮ ᱦᱩᱭᱩᱜᱼᱟ ᱟᱵᱚ ᱥᱚᱢᱟᱡᱽ ᱨᱮ, ᱡᱮ ᱟᱠᱚ ᱫᱚ ᱪᱮᱫ ᱦᱚᱸ ᱵᱟᱠᱚ ᱯᱷᱟᱭᱥᱞᱟ ᱫᱟᱲᱮᱭᱟᱜᱼᱟ, ᱮᱱᱠᱷᱟᱱ ᱢᱚᱬᱮ ᱦᱚᱲ ᱨᱮᱭᱟᱜ ᱠᱳᱱᱳ ᱞᱟᱵᱷ ᱵᱟᱹᱱᱩᱜᱼᱟ᱾ ᱛᱚ ᱤᱧ ᱱᱤᱛᱚᱝ ᱯᱟᱨᱜᱟᱱᱟ ᱴᱷᱮᱱ ᱠᱩᱠᱞᱤ ᱫᱚᱦᱚ ᱟᱠᱟᱫᱟᱹᱧ, ᱱᱚᱝᱠᱟ ᱫᱚ ᱪᱮᱫᱟᱜ ᱦᱩᱭᱩᱜ ᱠᱟᱱᱟ ᱡᱮ ᱡᱟᱦᱟᱸᱭ ᱡᱟᱶᱟᱭᱮᱱᱟᱭ ᱛᱚ ᱡᱟᱶᱟᱭᱮᱱᱟᱭ, ᱛᱚ ᱦᱮᱡ ᱥᱮᱱ ᱫᱚ ᱜᱟᱱᱚᱜᱼᱟ, ᱞᱮᱠᱤᱱ ᱚᱲᱟᱜ ᱨᱮ ᱛᱟᱦᱮᱸ ᱩᱛᱟᱹᱨ ᱫᱚ ᱚᱱᱟ ᱫᱚ ᱵᱟᱭ ᱵᱮᱥᱟ᱾ ᱟᱫᱚ ᱪᱚᱞᱚ ᱱᱤᱛᱚᱝ ᱱᱚᱰᱮ ᱨᱮᱱ ᱢᱚᱬᱮ ᱦᱚᱲ ᱢᱟ ᱢᱮᱱ ᱠᱮᱜᱼᱟ ᱠᱚ, ᱪᱚᱞᱚ ᱵᱟᱯᱞᱟ ᱟᱠᱟᱱᱟ ᱠᱚ, ᱛᱟᱦᱮᱸ ᱫᱟᱲᱮᱭᱟᱜᱼᱟ ᱠᱚ, ᱛᱟᱦᱮᱸ ᱫᱟᱲᱮᱭᱟᱜᱼᱟ ᱠᱚ, ᱮᱱᱠᱷᱟᱱ ᱱᱚᱣᱟ ᱡᱟᱹᱛᱤ ᱫᱟᱠᱟ ᱦᱚᱸ ᱵᱟᱝ ᱡᱚᱢ ᱫᱚᱨᱠᱟᱨ, ᱵᱟᱝ ᱞᱟᱹᱠᱛᱤ᱾ ᱟᱫᱚ ᱤᱧ ᱯᱟᱨᱜᱟᱱᱟ ᱴᱷᱮᱱ ᱤᱧᱟᱹᱜ ᱱᱤᱱᱟᱹᱜ ᱜᱮ ᱢᱮᱱᱟᱜᱼᱟ ᱡᱮ ᱟᱥ ᱡᱮ ᱟᱯᱮ ᱴᱷᱮᱱ ᱤᱧᱟᱹᱜ ᱠᱩᱠᱞᱤ ᱢᱮᱱᱟᱜᱼᱟ, ᱟᱯᱮ ᱪᱮᱫ ᱯᱮ ᱢᱮᱱᱮᱜᱼᱟ, ᱱᱚᱣᱟ ᱨᱮᱭᱟᱜ ᱡᱟᱵᱟᱵ ᱤᱧ ᱫᱚ ᱞᱟᱹᱭᱟᱹᱧ ᱯᱮ ᱡᱮ ᱱᱚᱣᱟ ᱥᱟᱹᱨᱤ ᱜᱮ ᱱᱚᱝᱠᱟ ᱜᱮ ᱦᱩᱭᱩᱜᱼᱟ ᱥᱮ ᱵᱮᱥ ᱜᱮᱭᱟ ᱥᱮ ᱵᱟᱝ ᱜᱮ? ᱤᱧ ᱫᱚ ᱱᱤᱭᱟᱹ ᱜᱮ ᱟᱯᱮ ᱴᱷᱮᱱ ᱠᱩᱠᱞᱤ ᱫᱚᱦᱚ ᱟᱠᱟᱫ ᱟᱹᱧ᱾ ᱡᱟᱦᱟᱸ ᱥᱩᱱᱤ ᱢᱩᱨᱢᱩ ᱯᱳᱥᱴ ᱟᱠᱟᱫ, ᱡᱟᱦᱟᱸ ᱠᱩᱠᱞᱤ ᱛᱮᱞᱟᱭ ᱫᱚᱦᱚ ᱟᱠᱟᱫ ᱥᱟᱞᱟᱜ ᱛᱮ, ᱡᱩᱫᱤ ᱩᱱᱠᱤᱱ ᱦᱚᱲ ᱚᱱᱟ ᱚᱲᱟᱜ ᱨᱮᱠᱤᱱ ᱛᱟᱦᱮᱱᱟ, ᱛᱟᱦᱚᱞᱮ ᱪᱮᱫᱟᱜ ᱤᱧ ᱚᱱᱟ ᱡᱟᱹᱛ ᱫᱟᱠᱟᱧ ᱮᱢᱚᱜᱼᱟ, ᱡᱟᱦᱟᱸ ᱫᱚ ᱢᱟᱱᱮ ᱡᱟᱹᱛᱤ ᱨᱩᱣᱟᱹᱲ ᱠᱚ ᱞᱟᱹᱜᱤᱫ ᱪᱮᱫᱟᱜ ᱤᱧ ᱮᱢᱚᱜᱼᱟ? ᱟᱫᱚ ᱱᱚᱜᱼᱚ ᱱᱟ ᱡᱟᱦᱟᱸ ᱯᱟᱹᱦᱤᱞ ᱠᱟᱛᱷᱟ ᱢᱟ ᱦᱩᱭᱩᱜ ᱠᱟᱱᱟ ᱡᱮ ᱱᱚᱣᱟ ᱚᱡᱟᱹᱛᱤᱭᱟᱹ ᱠᱟᱹᱢᱤ, ᱱᱚᱣᱟ ᱚᱡᱟᱹᱛᱤᱭᱟᱹ ᱠᱟᱹᱢᱤ ᱡᱟᱹᱛ ᱨᱩᱣᱟᱹᱲ ᱠᱚ ᱞᱟᱹᱜᱤᱫ ᱯᱟᱹᱦᱤᱞ ᱢᱟ ᱩᱱᱠᱤᱱ ᱡᱟᱦᱟᱸᱭ ᱠᱤᱱ ᱵᱟᱹᱲᱤᱡ ᱠᱮᱜᱼᱟ, ᱩᱱᱠᱤᱱ ᱢᱟ ᱡᱤᱣᱮᱫ ᱛᱮᱠᱚ ᱵᱷᱟᱸᱰᱟᱱ ᱠᱤᱱᱟ, ᱥᱟᱞᱟᱜ ᱛᱮ ᱡᱟᱦᱟᱸᱭ ᱩᱱᱠᱩ ᱜᱷᱟᱨᱚᱸᱡᱽ ᱨᱮᱱ ᱦᱚᱲ ᱢᱮᱱᱟᱜ ᱠᱚᱣᱟ, ᱩᱱᱠᱩ ᱦᱚᱸ ᱠᱚ ᱪᱷᱩᱛ ᱮᱱᱟ, ᱩᱱᱠᱩ ᱦᱚᱸ ᱟᱹᱛᱩ ᱠᱷᱚᱱ ᱠᱚ ᱵᱟᱨᱦᱮ ᱠᱚᱣᱟ, ᱠᱟᱨᱚᱱ ᱱᱩᱠᱩ ᱜᱷᱟᱨᱚᱸᱡᱽ ᱨᱮᱱ ᱦᱚᱲ ᱜᱮ ᱚᱡᱟᱹᱛᱤᱭᱟᱹ ᱠᱚ ᱠᱟᱹᱢᱤ ᱠᱟᱜᱼᱟ᱾ ᱱᱚᱝᱠᱟᱱᱟᱜ ᱱᱚᱣᱟ ᱵᱤᱪᱟᱹᱨ ᱫᱚ ᱦᱩᱭᱩᱜ ᱠᱟᱱᱟ ᱥᱟᱱᱛᱟᱲ ᱠᱚᱣᱟᱜ ᱡᱟᱦᱟᱸ ᱟᱹᱨᱤ ᱢᱮᱱᱟᱜᱼᱟ, ᱱᱤᱭᱚᱢ ᱢᱮᱱᱟᱜᱼᱟ, ᱚᱱᱟ ᱞᱮᱠᱟᱛᱮ᱾ ᱟᱨᱦᱚᱸ ᱱᱚᱣᱟ ᱠᱟᱹᱢᱤ ᱥᱟᱯᱷᱟ ᱨᱮᱱᱟᱜ ᱟᱹᱰᱤ ᱟᱭᱢᱟ ᱜᱟᱱ ᱠᱷᱚᱨᱪᱟ ᱢᱮᱱᱟᱜᱼᱟ, ᱡᱟᱦᱟᱸ ᱡᱩᱫᱤ ᱡᱟᱦᱟᱸ ᱛᱤᱱᱟᱹᱜ ᱫᱤᱱ ᱵᱷᱳᱨ ᱟᱠᱚ ᱛᱮ ᱵᱟᱠᱚ ᱥᱤᱠᱟᱹᱨᱟ ᱡᱮ ᱱᱚᱣᱟ ᱟᱞᱮ ᱞᱮ ᱵᱟᱹᱲᱤᱡ ᱟᱠᱟᱫᱟ, ᱱᱚᱣᱟ ᱟᱞᱮ ᱞᱮ ᱠᱟᱹᱭ ᱟᱠᱟᱫᱟ, ᱱᱚᱣᱟ ᱡᱟᱦᱟᱸ ᱛᱤᱱᱟᱹᱜ ᱫᱤᱱ ᱵᱷᱳᱨ ᱵᱟᱠᱚ ᱥᱤᱠᱟᱹᱨᱮᱫ ᱠᱟᱱᱟ, ᱟᱠᱚ ᱛᱮ ᱡᱟᱦᱟᱸ ᱛᱤᱱᱟᱹᱜ ᱫᱤᱱ ᱵᱷᱳᱨ ᱵᱟᱠᱚ ᱜᱩᱱᱟᱹᱱ ᱧᱟᱢᱮᱫ ᱠᱟᱱᱟ ᱱᱚᱣᱟ ᱟᱵᱚ ᱵᱚᱱ ᱠᱟᱹᱭ ᱟᱠᱟᱫᱟ, ᱩᱱᱟᱹᱜ ᱫᱤᱱ ᱵᱷᱳᱨ ᱩᱱᱠᱩ ᱫᱚ ᱢᱟᱱᱮ ᱟᱹᱛᱩ ᱵᱟᱲ ᱞᱮᱠᱟ ᱠᱚ ᱛᱟᱦᱮᱱᱟ᱾ ᱠᱩᱧ ᱜᱷᱟᱴ, ᱯᱩᱠᱷᱨᱤ ᱜᱷᱟᱴ, ᱦᱚᱲ ᱠᱚ ᱥᱟᱶ ᱨᱚᱲ ᱞᱟᱸᱫᱟ, ᱡᱟᱦᱟᱸ ᱛᱤᱱᱟᱹᱜ ᱢᱮᱞᱟ ᱢᱮᱥᱟ ᱢᱮᱱᱟᱜᱼᱟ, ᱱᱚᱣᱟ ᱠᱚ ᱥᱟᱱᱟᱢ ᱵᱚᱱᱫᱚᱜ ᱛᱟᱠᱚᱣᱟ᱾ ᱡᱟᱦᱟᱸ ᱛᱤᱱᱟᱹᱜ ᱫᱤᱱ ᱵᱷᱳᱨ ᱚᱱᱟ ᱡᱟᱦᱟᱸ ᱫᱚ ᱡᱟᱹᱛ ᱨᱩᱣᱟᱹᱲ ᱠᱚ ᱞᱟᱹᱜᱤᱫ ᱠᱷᱚᱨᱪᱟ ᱢᱮᱱᱟᱜᱼᱟ, ᱚᱱᱟ ᱵᱟᱠᱚ ᱮᱢᱚᱜ ᱠᱟᱱᱟ ᱩᱱ ᱫᱷᱟᱹᱵᱤᱡ᱾ ᱱᱤᱛᱚᱜ ᱠᱟᱛᱷᱟ ᱦᱩᱭᱩᱜ ᱠᱟᱱᱟ, ᱱᱚᱜᱼᱚᱭ ᱡᱮ ᱡᱟᱦᱟᱸ ᱥᱟᱱᱛᱟᱲ ᱥᱚᱢᱟᱡᱽ ᱨᱮᱱᱟᱜ ᱟᱹᱨᱤ, ᱱᱚᱜᱼᱚ ᱱᱟ ᱠᱚ ᱟᱹᱨᱤ, ᱡᱟᱦᱟᱸ ᱟᱹᱭᱤᱱ ᱢᱮᱱᱟᱜᱼᱟ ᱥᱟᱱᱛᱟᱲ ᱥᱚᱢᱟᱡᱽ ᱨᱮ, ᱢᱟᱱᱮ ᱢᱟᱹᱡᱷᱤ ᱯᱟᱨᱜᱟᱱᱟ ᱥᱟᱥᱚᱱ ᱞᱟᱹᱜᱤᱫ ᱡᱟᱦᱟᱸ ᱟᱹᱭᱤᱱ ᱢᱮᱱᱟᱜᱼᱟ, ᱱᱚᱣᱟ ᱟᱹᱭᱤᱱ ᱱᱚᱜᱼᱚ ᱱᱚᱝᱠᱟᱭ ᱢᱮᱢᱮᱱ ᱠᱟᱱᱟᱭ᱾ ᱴᱷᱤᱠ ᱜᱮᱭᱟ? ᱟᱫᱚ ᱱᱚᱣᱟ ᱫᱚ ᱦᱩᱭᱩᱜ ᱠᱟᱱᱟ ᱥᱟᱱᱛᱟᱲ ᱠᱚᱣᱟᱜ ᱡᱟᱦᱟᱸ ᱥᱟᱥᱚᱱ ᱵᱮᱵᱚᱥᱛᱷᱟ ᱨᱮᱱᱟᱜ ᱡᱟᱦᱟᱸ ᱱᱤᱭᱚᱢ ᱠᱟᱹᱱᱩᱱ ᱢᱮᱱᱟᱜᱼᱟ, ᱚᱱᱟ ᱨᱮᱱᱟᱜ ᱠᱟᱛᱷᱟᱧ ᱞᱟᱹᱭ ᱠᱮᱫᱟ᱾ ᱟᱨ ᱠᱟᱛᱷᱟ ᱦᱩᱭᱩᱜ ᱠᱟᱱᱟ, ᱩᱱᱤ ᱡᱟᱦᱟᱸᱭ ᱟᱡ ᱜᱚᱜᱚ ᱢᱮᱱᱟᱭᱟ, ᱩᱱᱤ ᱟᱡ ᱜᱚᱜᱚ ᱱᱤᱛᱚᱜ ᱩᱱᱠᱤᱱᱮ ᱫᱚᱦᱚ ᱠᱤᱱᱟ᱾ ᱱᱚᱣᱟ ᱢᱟ ᱟᱨᱦᱚᱸ ᱮᱠᱮᱵᱟᱨᱮ ᱵᱟᱝ ᱪᱟᱞᱟᱜᱼᱟ᱾ ᱠᱟᱨᱚᱱ ᱩᱱᱠᱤᱱ ᱫᱚ ᱱᱤᱛᱚᱜ ᱫᱚᱠᱚ ᱡᱤᱣᱮᱫ ᱫᱚᱠᱚ ᱵᱷᱟᱸᱰᱟᱱ ᱟᱠᱟᱫ ᱠᱤᱱᱟ᱾ ᱟᱨ ᱵᱷᱟᱸᱰᱟᱱᱮᱭᱟᱢ ᱚᱠᱚᱭ? ᱡᱟᱦᱟᱸᱭ ᱜᱚᱡ ᱟᱠᱟᱱᱟᱭ᱾ ᱟᱫᱚ ᱚᱱᱟ ᱞᱮᱠᱟᱛᱮ ᱚᱱᱟ ᱜᱷᱟᱨᱚᱸᱡᱽ ᱨᱮᱢᱟ ᱵᱟᱹᱠᱤᱱ ᱛᱟᱦᱮᱸ ᱫᱟᱲᱮᱭᱟᱜᱼᱟ᱾ ᱡᱟᱦᱟᱸᱭ ᱜᱷᱟᱨᱚᱸᱡᱽ ᱨᱮᱱ ᱦᱚᱲ ᱢᱮᱱᱟᱜ ᱠᱚᱣᱟ, ᱩᱱᱠᱩ ᱦᱚᱸ ᱡᱟᱦᱟᱸ ᱡᱟᱹᱛ ᱫᱟᱠᱟ ᱥᱮ ᱡᱟᱹᱛᱤ ᱨᱩᱣᱟᱹᱲ ᱠᱚ ᱨᱮᱱᱟᱜ ᱡᱟᱦᱟᱸ ᱠᱷᱚᱨᱪᱟ ᱢᱮᱱᱟᱜᱼᱟ, ᱡᱟᱹᱛᱤ ᱨᱩᱣᱟᱹᱲ ᱨᱮᱱᱟᱜ ᱡᱟᱦᱟᱸ ᱠᱷᱚᱨᱪᱟ ᱢᱮᱱᱟᱜᱼᱟ, ᱚᱱᱟ ᱠᱚ ᱮᱢᱚᱜ ᱦᱩᱭᱩᱜ ᱛᱟᱠᱚᱣᱟ᱾ ᱛᱟᱨᱯᱚᱨ ᱜᱮ ᱩᱱᱠᱩ ᱟᱹᱛᱩ ᱨᱮᱱ ᱦᱚᱲ ᱥᱟᱛᱮ ᱠᱚ, ᱢᱟᱱᱮ ᱠᱚ ᱵᱚᱞᱚ ᱫᱟᱲᱮᱭᱟᱜᱼᱟ, ᱢᱮᱥᱟ ᱫᱟᱲᱮᱭᱟᱜᱼᱟ ᱠᱚ᱾ ᱱᱚᱣᱟ ᱫᱚ ᱦᱩᱭᱱᱟ ᱥᱟᱱᱛᱟᱲ ᱥᱚᱢᱟᱡᱽ ᱨᱮᱱᱟᱜ᱾ ᱟᱨᱦᱚᱸ ᱟᱭᱢᱟ ᱠᱟᱛᱷᱟ ᱠᱚ ᱢᱮᱱᱟᱜᱼᱟ, ᱛᱚᱵᱮ ᱦᱩᱰᱤᱧ ᱢᱟᱪᱷᱟ ᱛᱤᱧ ᱞᱟᱹᱭ ᱠᱮᱜᱼᱟ, ᱡᱟᱦᱟᱸ ᱫᱚ ᱥᱟᱱᱛᱟᱲ ᱥᱚᱢᱟᱡᱽ ᱨᱮᱱᱟᱜ ᱟᱹᱨᱤ ᱞᱮᱠᱟᱛᱮ ᱵᱤᱪᱟᱹᱨ᱾ ᱟᱨ ᱤᱱᱟᱹ ᱛᱟᱭᱚᱢ ᱱᱤᱛᱚᱜ ᱤᱧ ᱞᱟᱹᱭᱮᱫ ᱠᱟᱱᱟ, ᱡᱟᱦᱟᱸ ᱜᱮ ᱱᱤᱛᱚᱜ ᱵᱷᱟᱨᱚᱛ ᱫᱤᱥᱚᱢ ᱥᱚᱝᱵᱤᱫᱷᱟᱱ ᱞᱮᱠᱟᱛᱮ ᱪᱟᱞᱟᱜ ᱠᱟᱱᱟ, ᱵᱷᱟᱨᱚᱛ ᱫᱤᱥᱚᱢ ᱡᱟᱦᱟᱸ ᱜᱮ ᱥᱟᱥᱚᱱ ᱥᱮ ᱟᱭᱢᱟ ᱨᱚᱠᱚᱢ ᱠᱟᱹᱭ ᱠᱚ ᱦᱩᱭᱩᱜ ᱠᱟᱱᱟ, ᱠᱟᱹᱭᱡᱟᱹ ᱠᱷᱟᱹᱯᱟᱹᱨᱤ ᱠᱚ ᱦᱩᱭᱩᱜ ᱠᱟᱱᱟ, ᱱᱚᱣᱟ ᱠᱚᱨᱮᱱᱟᱜ ᱥᱟᱥᱚᱱ ᱠᱤᱱᱛᱩ ᱵᱷᱟᱨᱚᱛ ᱫᱤᱥᱚᱢ ᱨᱮᱱ ᱡᱟᱦᱟᱸᱭ ᱯᱨᱚᱥᱟᱥᱚᱱ ᱢᱮᱱᱟᱜ ᱠᱚᱣᱟ, ᱩᱱᱠᱩ ᱠᱚ ᱪᱟᱞᱟᱣᱮᱫ ᱠᱟᱱᱟ᱾ ᱟᱫᱚ ᱱᱚᱣᱟ ᱞᱮᱠᱟᱛᱮ ᱡᱩᱫᱤ ᱱᱚᱣᱟ ᱡᱟᱦᱟᱸ ᱵᱷᱩᱞ ᱦᱩᱭ ᱠᱟᱱᱟ, ᱵᱟᱹᱲᱤᱡ ᱦᱩᱭ ᱠᱟᱱᱟ, ᱱᱚᱣᱟ ᱡᱩᱫᱤ ᱵᱤᱪᱟᱹᱨᱚᱜᱼᱟ, ᱛᱟᱦᱚᱞᱮ ᱫᱚ ᱩᱱᱠᱤᱱ ᱡᱟᱦᱟᱸᱭ ᱠᱤᱱ ᱵᱟᱹᱲᱤᱡ ᱟᱠᱟᱫ, ᱢᱟᱱᱮ ᱫᱤᱠᱩ ᱴᱷᱮᱱ ᱠᱤᱱ ᱡᱟᱢᱟᱭᱮᱱᱟ, ᱱᱚᱣᱟ ᱫᱚ ᱡᱟᱦᱟᱱᱟᱜ ᱚᱱᱠᱟᱱᱟᱜ ᱞᱟᱹᱴᱩ ᱵᱟᱹᱲᱤᱡ ᱫᱚ ᱵᱟᱝ ᱥᱟᱵᱚᱜᱼᱟ ᱥᱚᱝᱵᱤᱫᱷᱟᱱ ᱞᱮᱠᱟᱛᱮ᱾ ᱠᱟᱨᱚᱱ ᱥᱚᱝᱵᱤᱫᱷᱟᱱ ᱡᱟᱛ ᱯᱟᱛ ᱫᱚ ᱵᱟᱭ ᱧᱮᱞᱟ, ᱴᱷᱤᱠ ᱜᱮᱭᱟ? ᱡᱟᱦᱟᱸᱭ ᱜᱮ ᱠᱩᱥᱤᱣᱟᱭ ᱠᱷᱟᱱ ᱩᱱᱤ ᱜᱮ ᱵᱟᱯᱞᱟ ᱫᱟᱲᱮᱣᱟᱭᱟ, ᱱᱚᱣᱟ ᱫᱚ ᱥᱚᱝᱵᱤᱫᱷᱟᱱ ᱨᱮᱱᱟᱜ ᱱᱤᱭᱚᱢ ᱠᱟᱱᱟ᱾ ᱟᱨ ᱠᱟᱛᱷᱟ ᱦᱩᱭᱩᱜ ᱠᱟᱱᱟ, ᱩᱱᱠᱤᱱ ᱪᱮᱫᱟᱜ ᱚᱸᱰᱮ ᱠᱤᱱ ᱛᱟᱦᱮᱱᱟ? ᱩᱱᱠᱤᱱ ᱪᱮᱫᱟᱜ ᱚᱸᱰᱮ ᱠᱤᱱ ᱛᱟᱦᱮᱱᱟ? ᱩᱱᱠᱤᱱ ᱠᱤᱱ ᱛᱟᱦᱮᱸ ᱫᱟᱲᱮᱭᱟᱜ ᱜᱮᱭᱟ, ᱠᱟᱨᱚᱱ ᱡᱟᱦᱟᱸᱭ ᱚᱸᱰᱮᱱᱤᱡ ᱢᱟᱹᱞᱤᱠ ᱠᱟᱱᱟᱭ ᱥᱮ ᱡᱟᱦᱟᱸᱭ ᱞᱟᱹᱴᱩ ᱦᱚᱲ ᱢᱮᱱᱟᱭᱟ, ᱩᱱᱤ ᱡᱟᱦᱟᱸᱭ ᱢᱮᱱᱟ ᱚᱱᱟ ᱜᱮ ᱪᱟᱞᱟᱜᱼᱟ᱾ ᱟᱨ ᱱᱚᱸᱰᱮ ᱫᱚ ᱠᱳᱱᱳ ᱠᱟᱛᱷᱟ ᱵᱟᱹᱱᱩᱜᱼᱟ, ᱟᱹᱛᱩ ᱢᱚᱬᱮ ᱦᱚᱲ ᱦᱚᱸ ᱵᱟᱠᱚ ᱢᱮᱱ ᱫᱟᱲᱮᱭᱟᱜᱼᱟ, ᱟᱨ ᱡᱟᱦᱟᱸ ᱛᱤᱱᱟᱹᱜ ᱟᱨᱦᱚᱸ ᱦᱚᱲ ᱦᱮᱱᱟᱜ ᱠᱚ, ᱩᱱᱠᱩ ᱦᱚᱸ ᱵᱟᱠᱚ ᱢᱮᱱ ᱫᱟᱲᱮᱭᱟᱜᱼᱟ ᱥᱚᱝᱵᱤᱫᱷᱟᱱ ᱞᱮᱠᱟᱛᱮ᱾ ᱯᱟᱥᱮᱡ ᱫᱚ ᱜᱟᱹᱨᱫᱤ ᱡᱟᱢᱟᱭ ᱜᱮ ᱫᱚᱦᱚᱭᱮᱫ ᱠᱤᱱ, ᱱᱚᱝᱠᱟ ᱦᱚᱸᱛᱚ ᱦᱩᱭ ᱫᱟᱲᱮᱭᱟᱜᱼᱟ᱾ ᱱᱚᱝᱠᱟ ᱥᱚᱢᱟᱡᱽ ᱨᱮ ᱪᱟᱞᱟᱜ ᱠᱟᱱᱟ, ᱦᱚᱲ ᱠᱩᱲᱤ ᱫᱤᱠᱩ ᱠᱚᱲᱟ ᱨᱮᱠᱚ ᱡᱟᱢᱟᱭᱚᱜ ᱠᱟᱱᱟ, ᱟᱨᱦᱚᱸ ᱚᱱᱠᱟ ᱜᱮ ᱫᱤᱠᱩ ᱠᱩᱲᱤ ᱦᱚᱲ ᱠᱚᱲᱟ ᱨᱮᱠᱚ ᱡᱟᱢᱟᱭᱚᱜ ᱠᱟᱱᱟ᱾ ᱟᱫᱚ ᱱᱤᱛᱚᱜ ᱥᱚᱢᱟᱡᱽ ᱨᱮ ᱟᱹᱰᱤ ᱛᱮᱫ ᱜᱮ ᱱᱚᱣᱟ, ᱢᱟᱱᱮ, ᱪᱮᱫ ᱮᱢ ᱢᱮᱱᱟ, ᱰᱟᱢ ᱰᱟᱹᱦᱤ ᱪᱟᱵᱟᱭᱮᱱ ᱛᱟᱵᱚᱱᱟ ᱥᱚᱢᱟᱡᱽ ᱫᱚ ᱦᱟᱱᱟ ᱱᱟᱣᱟ ᱛᱮ᱾ ᱦᱟᱱᱠᱟᱱᱟᱜ ᱱᱚᱝᱠᱟᱱᱟᱜ ᱜᱟᱱᱚᱜᱼᱟᱜ ᱠᱚ ᱜᱟᱱᱚᱜ ᱦᱚᱪᱚᱭᱮᱫᱟ, ᱡᱟᱦᱟᱸ ᱫᱚ ᱡᱟᱦᱟᱸ ᱠᱚᱨᱮ ᱫᱚ ᱵᱟᱝ ᱪᱚᱞᱚᱛᱚᱜᱼᱟ ᱡᱟᱦᱟᱸ ᱠᱚ ᱠᱟᱹᱢᱤ, ᱚᱱᱟ ᱠᱚ ᱪᱚᱞᱚᱛ ᱦᱚᱪᱚᱭᱮᱫ ᱠᱟᱱᱟ, ᱪᱟᱞᱟᱣ ᱦᱚᱪᱚᱭᱮᱫ ᱠᱟᱱᱟ᱾ ᱟᱫᱚ ᱱᱚᱝᱠᱟ ᱠᱟᱛᱮ ᱟᱵᱚᱣᱟᱜ ᱥᱚᱢᱟᱡᱽ ᱵᱟᱹᱭ ᱵᱟᱹᱭ ᱛᱮ ᱰᱩᱵᱟᱹᱜ ᱠᱟᱱ ᱛᱟᱵᱚᱱᱟ᱾ ᱴᱷᱤᱠ ᱜᱮᱭᱟ, ᱟᱫᱚ ᱛᱮᱦᱮᱧᱟᱜ ᱱᱚᱣᱟ ᱵᱷᱤᱰᱤᱭᱳ ᱨᱮ ᱱᱩᱭ ᱡᱟᱦᱟᱸᱭ ᱥᱩᱱᱤ ᱢᱩᱨᱢᱩ ᱡᱟᱦᱟᱸ ᱜᱮ ᱵᱤᱪᱟᱹᱨ ᱮ ᱠᱷᱚᱡᱽ ᱠᱟᱱ, ᱤᱧ ᱥᱮᱫ ᱞᱮᱠᱟᱛᱮ, ᱤᱧᱟᱹᱜ ᱫᱤᱥᱟᱹ ᱦᱩᱫᱤᱥ ᱞᱮᱠᱟᱛᱮ ᱛᱮᱦᱮᱧ ᱚᱱᱟ ᱵᱤᱪᱟᱹᱨᱤᱧ ᱥᱟᱢᱟᱝ ᱠᱮᱫᱟ᱾ ᱟᱨᱦᱚᱸ ᱡᱩᱫᱤ ᱡᱟᱦᱟᱱᱟᱜ ᱦᱤᱲᱤᱧ ᱥᱮᱧ ᱵᱷᱩᱞ ᱛᱟᱱᱟᱜ ᱟᱠᱟᱫ ᱠᱷᱟᱡ, ᱵᱷᱩᱞ ᱟᱠᱟᱫ ᱠᱷᱟᱡ ᱫᱚ ᱤᱠᱟᱹ ᱠᱟᱹᱧ ᱯᱮ, ᱟᱨ ᱡᱩᱫᱤ ᱡᱟᱦᱟᱱᱟᱜ ᱵᱟᱹᱧ ᱛᱤᱭᱳᱜ ᱟᱠᱟᱫ ᱠᱷᱟᱡ ᱚᱱᱟ ᱚᱵᱚᱥᱥᱳᱭ ᱠᱚᱢᱮᱱᱴ ᱠᱟᱛᱮ ᱯᱮ ᱞᱟᱹᱭᱟᱹᱧᱟ᱾ ᱢᱟ ᱟᱫᱚ ᱥᱟᱱᱟᱢ ᱠᱚ ᱡᱚᱦᱟᱨ ᱛᱮᱦᱮᱧᱟᱜ ᱱᱚᱣᱟ ᱵᱷᱤᱰᱤᱭᱳ ᱨᱮ᱾